ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱫᱚᱵᱚᱱ ᱧᱮᱞᱟ ᱡᱮ ᱫᱚᱨᱭᱟ ᱥᱩᱛ ᱨᱮᱱᱟᱜ ᱚᱨᱥᱚᱝ ᱵᱚᱱ ᱧᱮᱞᱟ᱾ ᱛᱟᱦᱞᱮ ᱫᱚᱨᱭᱟ ᱥᱩᱛ ᱫᱚ ᱥᱮ ᱫᱚᱨᱭᱟ ᱥᱩᱛ ᱨᱮᱱᱟᱜ ᱚᱨᱥᱚᱝ ᱫᱚ ᱟᱵᱚ ᱫᱚ ᱵᱟᱨ ᱨᱚᱠᱚᱢ ᱛᱮᱵᱚ ᱩᱫᱩᱜ ᱥᱚᱫᱚᱨᱟ᱾ ᱱᱟᱱᱟ ᱦᱩᱱᱟᱹᱨ ᱛᱮ ᱦᱚᱭᱛᱳ ᱢᱮᱱ ᱥᱚᱫᱚᱨᱚᱜ ᱜᱮᱭᱟ, ᱢᱮᱱᱠᱷᱟᱱ ᱟᱵᱚ ᱫᱚ ᱱᱤᱭᱟᱹ ᱫᱚ ᱵᱟᱨ ᱨᱚᱠᱚᱢ ᱛᱮᱵᱚᱱ ᱩᱫᱩᱜ ᱥᱚᱫᱚᱨᱟ᱾ ᱛᱟᱦᱞᱮ ᱯᱟᱹᱦᱤᱞᱟᱜ ᱚᱨᱥᱚᱝ ᱫᱚ ᱦᱩᱭᱩᱜ ᱠᱟᱱᱟ ᱪᱮᱫ? ᱵᱟᱹᱱᱤᱡᱽ ᱦᱟᱹᱠᱩ ᱥᱮᱸᱫᱽᱨᱟ ᱴᱚᱴᱷᱟ᱾ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱴᱩᱸᱵᱩᱡ ᱜᱷᱟᱴ ᱥᱮ ᱴᱮᱢᱵᱮᱡ ᱜᱷᱟᱴ ᱪᱤᱠᱟᱹᱜ ᱠᱟᱱᱟ? ᱚᱠᱟ ᱠᱚᱨᱮ ᱢᱮᱱᱟᱜ ᱟᱠᱟᱫᱟ, ᱚᱱᱟ ᱴᱮᱢᱵᱮᱡ ᱜᱷᱟᱴ ᱨᱮ ᱦᱟᱹᱠᱩ ᱥᱟᱵ ᱟᱹᱰᱤ ᱥᱩᱵᱤᱫᱷᱟ ᱢᱮᱱᱟᱜ ᱟᱠᱟᱫᱟ᱾ ᱟᱨ ᱚᱱᱟ ᱠᱟᱠᱷᱟᱱᱟᱜ ᱛᱮ ᱥᱮ ᱚᱱᱟ ᱟᱥᱮ ᱯᱟᱥᱮ ᱨᱮ ᱟᱹᱰᱤ ᱡᱳᱨᱟᱱ ᱯᱞᱟᱝᱴᱚᱱ ᱟᱨ ᱠᱨᱤᱞᱮᱨ ᱧᱩᱛᱩᱢᱟᱱ ᱠᱟᱹᱴᱤᱡ ᱠᱟᱹᱴᱤᱡ ᱡᱤᱵᱽ ᱠᱚ ᱛᱟᱦᱮᱱᱟ᱾ ᱟᱨ ᱩᱱᱠᱩ ᱡᱤᱵᱽ ᱠᱚ ᱡᱚᱢ ᱞᱟᱹᱜᱤᱫ ᱚᱸᱰᱮ ᱫᱚ ᱱᱟᱱᱟ ᱦᱩᱱᱟᱹᱨ ᱟᱭᱢᱟ ᱜᱟᱱ ᱥᱮ ᱟᱭᱢᱟ ᱞᱮᱠᱟᱱ ᱱᱟᱱᱟ ᱦᱩᱱᱟᱹᱨ ᱦᱟᱹᱠᱩ ᱚᱸᱰᱮ ᱠᱚ ᱦᱮᱡ ᱡᱟᱣᱨᱟᱜᱼᱟ᱾ ᱨᱮᱭᱟᱲ ᱚᱠᱛᱚ ᱫᱚ ᱡᱮᱢᱚᱱ ᱨᱮᱭᱟᱲ ᱡᱚᱠᱷᱚᱱᱮ ᱦᱚᱭᱟ, ᱨᱮᱭᱟᱲ ᱥᱨᱳᱛ ᱡᱚᱠᱷᱚᱱ ᱦᱤᱡᱩᱜᱼᱟ, ᱩᱱ ᱥᱚᱢᱚᱭ ᱚᱱᱟ ᱥᱟᱶᱛᱮ ᱫᱚ ᱥᱟᱰᱤᱱ, ᱵᱮᱱᱤᱴᱳ, ᱴᱩᱱᱟ, ᱦᱳᱠ, ᱦᱮᱰᱚᱠ, ᱱᱚᱝᱠᱟᱱ ᱠᱚ ᱦᱟᱹᱠᱩ ᱠᱚ ᱦᱤᱡᱩᱜᱼᱟ᱾ ᱟᱨ ᱩᱨᱜᱩᱢᱟᱱ ᱚᱠᱛᱚ ᱥᱚᱢᱚᱭ ᱪᱤᱠᱟᱹᱜᱼᱟ? ᱚᱱᱟ ᱫᱟᱜ ᱨᱤᱢᱤᱞ ᱨᱮᱫᱚ ᱵᱟᱹᱱᱤᱡᱽ ᱞᱮᱠᱟᱛᱮ ᱚᱸᱰᱮ ᱫᱚ ᱟᱹᱰᱤ ᱡᱳᱨ ᱟᱛᱮ ᱦᱟᱹᱠᱩ ᱥᱟᱵ ᱠᱟᱛᱮ ᱫᱚᱦᱚ ᱡᱟᱣᱨᱟ ᱟᱨ ᱵᱟᱨᱦᱮ ᱫᱤᱥᱚᱢ ᱥᱮᱫ ᱤᱫᱤ ᱟᱹᱜᱩ ᱥᱮ ᱟᱢᱫᱟᱱᱤ ᱨᱚᱯᱛᱟᱱᱤ ᱠᱤᱨᱤᱧ ᱟᱹᱠᱷᱨᱤᱧ ᱞᱟᱹᱜᱤᱫ ᱟᱹᱰᱤ ᱵᱷᱟᱹᱜᱤ ᱠᱟᱹᱢᱤ ᱦᱚᱨᱟ ᱠᱚ ᱥᱚᱫᱚᱨ ᱟᱠᱟᱱᱟ᱾ ᱥᱮ ᱚᱱᱠᱟᱱᱟᱜ ᱴᱩᱸᱵᱩᱡ ᱜᱷᱟᱴ ᱨᱮ ᱥᱮ ᱰᱩᱵᱩᱡ ᱜᱷᱟᱴ ᱨᱮ ᱱᱟᱱᱟ ᱦᱩᱱᱟᱹᱨ ᱦᱟᱹᱠᱩ ᱵᱟᱹᱱᱤᱡᱽ ᱴᱚᱴᱷᱟ ᱠᱚᱦᱚᱸ ᱯᱟᱥᱱᱟᱣ ᱟᱠᱟᱱᱟ᱾ ᱡᱮᱞᱮᱠᱟ ᱜᱨᱮᱱᱰ ᱵᱮᱝᱠ, ᱡᱟᱦᱟᱸ ᱫᱚ ᱠᱚᱧᱮ ᱯᱟᱪᱷᱮ ᱟᱴᱞᱟᱱᱴᱤᱠ ᱚᱜᱚᱢ ᱫᱚᱨᱭᱟ ᱦᱟᱹᱠᱩ ᱥᱮᱸᱫᱽᱨᱟ ᱴᱚᱴᱷᱟ, ᱰᱩᱜᱟᱨᱥ ᱵᱮᱝᱠ ᱴᱚᱴᱷᱟ, ᱡᱟᱦᱟᱸ ᱫᱚ ᱮᱛᱚᱢ ᱥᱟᱢᱟᱝ ᱟᱴᱞᱟᱱᱴᱤᱠ ᱚᱜᱚᱢ ᱫᱚᱨᱭᱟ ᱚᱱᱠᱟᱱᱟᱜ ᱦᱟᱹᱠᱩ ᱥᱮᱸᱫᱽᱨᱟ ᱴᱚᱴᱷᱟ ᱥᱮ ᱵᱮᱝᱠ ᱛᱮᱭᱟᱨ ᱟᱠᱟᱱᱟ ᱥᱮ ᱵᱩᱥᱟᱹᱲ ᱟᱠᱟᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱪᱮ ᱠᱷᱟᱫᱟᱱ ᱥᱚᱢᱯᱚᱫ᱾ ᱛᱟᱦᱞᱮ ᱠᱷᱟᱫᱟᱱ ᱥᱚᱢᱯᱚᱫ ᱠᱚᱫᱚ ᱦᱩᱭᱩᱜ ᱠᱟᱱᱟ ᱱᱟᱥᱮ ᱜᱟᱹᱦᱤᱨ, ᱚᱱᱮ ᱠᱚ ᱡᱮ ᱴᱮᱸᱵᱮᱡ ᱜᱷᱟᱴ ᱢᱮᱱᱟᱜ ᱠᱟᱫᱟ ᱥᱮ ᱴᱮᱸᱵᱮᱡ ᱵᱟᱹᱞᱤ ᱵᱟᱠᱲᱟ ᱠᱚ ᱢᱮᱱᱟᱜ ᱠᱟᱫᱟ ᱢᱮᱱ ᱠᱟᱛᱮ ᱜᱮᱞᱮ, ᱛᱚ ᱚᱱᱟ ᱠᱚᱨᱮ ᱫᱚ ᱪᱤᱠᱟᱹᱜ ᱠᱟᱱᱟ, ᱚᱱᱟ ᱟᱥᱮ ᱯᱟᱥᱮ ᱨᱮ ᱪᱤᱠᱟᱹᱜ ᱠᱟᱱᱟ, ᱱᱟᱦᱟᱜ ᱡᱩᱜᱽ ᱨᱮᱫᱚ ᱪᱤᱠᱟᱹᱜ ᱠᱟᱱᱟ, ᱟᱭᱢᱟ ᱠᱷᱟᱫᱟᱱ ᱥᱩᱱᱩᱢ ᱠᱚ ᱩᱴᱷᱟᱹᱣ ᱨᱟᱠᱟᱵ ᱮᱫᱟ ᱠᱚ, ᱥᱮ ᱥᱟᱪᱟᱨᱤᱭᱟᱹ ᱜᱮᱥ, ᱥᱮ ᱚᱱᱠᱟᱱᱟᱜ ᱡᱮᱞᱮᱠᱟ ᱯᱷᱚᱥᱯᱷᱮᱴ, ᱯᱚᱴᱟᱥ, ᱢᱮᱝᱜᱟᱱᱤᱥ, ᱟᱭᱢᱟ ᱞᱮᱠᱟᱱ ᱢᱩᱴᱠᱩᱨᱤ, ᱫᱚᱨᱭᱟ ᱵᱩᱞᱩᱝ, ᱠᱷᱟᱫᱟᱱ ᱟᱱ ᱚᱱᱠᱟᱱᱟᱜ ᱡᱩᱲᱩᱱ ᱠᱚ ᱩᱴᱠᱟᱹᱣ ᱠᱟᱛᱮ ᱥᱮ ᱜᱮᱢᱮᱨ ᱠᱟᱛᱮ ᱟᱹᱰᱤ ᱟᱭᱢᱟ ᱜᱟᱱᱟᱱ ᱠᱟᱹᱣᱰᱤ ᱠᱚ ᱟᱨᱡᱟᱣ ᱡᱚᱝ ᱠᱟᱱᱟ᱾ ᱱᱚᱜᱼᱚ ᱱᱚᱝᱠᱟ ᱵᱟᱨ ᱨᱚᱠᱚᱢ ᱢᱩᱠᱷᱤᱭᱟᱹᱣᱟᱱ ᱚᱨᱥᱚᱝ ᱜᱮ ᱟᱵᱚ ᱫᱚ ᱱᱤᱭᱟᱹ ᱫᱚᱨᱭᱟ ᱦᱮᱞᱠᱟᱣ ᱚᱨᱥᱚᱝ ᱨᱮᱵᱚᱱ ᱜᱟᱞᱚᱪ ᱠᱮᱫᱟ᱾ ᱟᱨ ᱱᱤᱱᱟᱹᱜ ᱜᱟᱱ ᱜᱮ ᱱᱤᱭᱟᱹ ᱨᱮᱱᱟᱜ ᱜᱟᱞᱢᱟᱨᱟᱣ ᱫᱚ᱾ ᱟᱨᱚ ᱫᱚᱥᱟᱨᱟᱜ ᱜᱟᱞᱢᱟᱨᱟᱣ ᱟᱸᱡᱚᱢ ᱞᱟᱹᱜᱤᱫ ᱥᱮ ᱯᱟᱲᱦᱟᱣ ᱟᱸᱡᱚᱢ ᱞᱟᱹᱜᱤᱫ ᱚᱵᱚᱥᱥᱳᱭ ᱱᱤᱭᱟᱹ ᱯᱮ ᱯᱟᱸᱡᱟᱭ ᱛᱟᱵᱚᱱᱟ᱾